ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ, ᱟᱨ ᱧᱮᱞᱮᱫ ᱛᱤᱧᱟᱹ ᱯᱮ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱲᱤ ᱴᱤᱯᱥ᱾ ᱛᱚ ᱜᱟᱛᱮ ᱠᱚ, ᱛᱮᱦᱮᱧ ᱟᱯᱮ ᱞᱟᱹᱜᱤᱫ ᱟᱨ ᱢᱤᱫᱴᱤᱡ ᱤᱱᱴᱟᱨᱮᱥᱴᱤᱝ ᱟᱨ ᱱᱚᱞᱮᱡᱮᱵᱚᱞ ᱟᱨ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱤᱡ ᱤᱢᱯᱚᱨᱴᱮᱱᱴ ᱠᱟᱛᱷᱟᱧ ᱥᱮᱭᱟᱨ, ᱟᱯᱮ ᱦᱚᱸ ᱞᱟᱹᱭ ᱫᱟᱲᱮᱭᱟᱜᱼᱟ ᱯᱮ᱾ ᱛᱚ ᱟᱯᱮ ᱟᱱᱮ ᱣᱟᱞᱟ ᱱᱮᱠᱥᱴ ᱴᱟᱭᱤᱢ ᱨᱮ ᱥᱮ ᱟᱯᱮ ᱯᱷᱤᱭᱩᱪᱟᱨ ᱥᱮ ᱟᱯᱮ ᱞᱟᱭᱤᱯᱷ ᱨᱮ ᱠᱟᱹᱢᱤ ᱮᱢ ᱫᱟᱲᱮᱭᱟᱜᱼᱟ᱾ ᱛᱚ ᱠᱟᱛᱷᱟ ᱫᱚ ᱤᱱᱟᱹ ᱠᱟᱱᱟ ᱡᱮ ᱳᱞᱰ ᱮᱱᱰ ᱱᱤᱭᱩ ᱡᱷᱚᱛᱚ ᱟᱭᱢᱟ ᱠᱨᱤᱭᱮᱴᱟᱨ ᱞᱟᱹᱜᱤᱫ ᱜᱮ ᱦᱮᱞᱯᱯᱷᱩᱞᱚᱜᱼᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱱᱤᱛᱚᱜ ᱟᱯᱮ ᱤᱭᱩᱴᱩᱵᱽ ᱨᱮ ᱠᱟᱹᱢᱤ ᱠᱟᱱᱟ ᱯᱮ, ᱛᱚ ᱡᱟᱦᱟᱸᱭ ᱪᱮᱱᱮᱞ ᱟᱹᱨᱞᱤ ᱢᱚᱱᱤᱴᱟᱭᱡᱮᱥᱚᱱ, ᱱᱩᱠᱩ ᱞᱟᱹᱜᱤᱫ ᱢᱟ ᱟᱹᱰᱤ ᱦᱮᱞᱯᱯᱷᱩᱞᱚᱜᱼᱟ᱾ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱤᱭᱩᱴᱩᱵᱽ ᱨᱮ ᱟᱯᱮ ᱟᱹᱰᱤ ᱟᱭᱢᱟ ᱞᱟᱹᱴᱩ ᱞᱟᱹᱴᱩ ᱦᱚᱲᱟᱜ ᱪᱮᱱᱮᱞ ᱠᱚ ᱯᱷᱚᱞᱳ ᱠᱟᱫᱟ ᱯᱮ ᱥᱮ ᱩᱱᱠᱩᱣᱟᱜ ᱪᱮᱱᱮᱞ ᱠᱚᱨᱮ ᱦᱚᱸ ᱡᱟᱦᱟᱸ ᱠᱟᱛᱷᱟ ᱠᱚ ᱥᱮᱭᱟᱨ ᱜᱮᱭᱟ ᱠᱚ, ᱤᱧ ᱱᱤᱭᱟᱹ ᱠᱟᱛᱷᱟ ᱜᱮ ᱟᱯᱮᱧ ᱥᱮᱭᱟᱨ ᱟᱯᱮ ᱠᱟᱱᱟ᱾ ᱟᱠᱚ ᱦᱟᱱᱟ ᱵᱷᱤᱰᱤᱭᱳ ᱨᱮ ᱥᱮ ᱦᱟᱱᱟ ᱟᱠᱚᱣᱟᱜ ᱪᱮᱱᱮᱞ ᱨᱮ ᱤᱱᱟᱹ ᱥᱚᱵ ᱠᱟᱛᱷᱟ ᱜᱮ ᱢᱮᱱᱟ ᱠᱚ ᱡᱮ ᱤᱱᱟᱹ ᱨᱤᱞᱮᱴᱮᱰ ᱪᱮᱱᱮᱞ ᱢᱚᱱᱤᱴᱟᱭᱡᱮᱥᱚᱱ ᱵᱟᱹᱱᱩᱜᱼᱟ, ᱵᱟᱝ ᱧᱟᱢᱚᱜᱼᱟ, ᱦᱟᱱᱟ ᱨᱤᱞᱮᱴᱮᱰ ᱪᱮᱱᱮᱞ ᱢᱚᱱᱤᱴᱟᱭᱡᱮᱥᱚᱱ ᱵᱟᱝ ᱧᱟᱢᱚᱜᱼᱟ᱾ ᱚᱱᱠᱟ ᱢᱟᱱᱮ ᱪᱮᱫ ᱞᱟᱹᱭᱟ, ᱥᱮᱬᱟ ᱥᱮᱬᱟ ᱞᱟᱹᱴᱩ ᱞᱟᱹᱴᱩ ᱤᱭᱩᱴᱩᱵᱟᱨ ᱮᱠᱥᱯᱞᱮᱱ ᱟᱠᱚ᱾ ᱛᱚ ᱤᱧ ᱱᱤᱭᱟᱹ ᱠᱟᱛᱷᱟ ᱨᱮ ᱤᱧ ᱡᱟᱦᱟᱸ ᱱᱚᱞᱮᱡᱽ ᱤᱧ ᱥᱮᱭᱟᱨ ᱟᱯᱮ ᱠᱟᱱᱟ ᱥᱮ, ᱚᱱᱟ ᱱᱚᱞᱮᱡᱽ ᱟᱸᱡᱚᱢ ᱠᱟᱛᱮ ᱟᱯᱮ ᱵᱟᱝ ᱰᱤᱢᱳᱴᱤᱵᱷᱮᱴᱚᱜᱼᱟ ᱯᱮ᱾ ᱛᱚ ᱜᱟᱛᱮ ᱠᱚ, ᱧᱮᱞ ᱯᱮ, ᱤᱧ ᱫᱚ ᱟᱯᱮ ᱢᱳᱴᱤᱵᱷᱮᱥᱚᱱ ᱤᱧ ᱮᱢᱮᱫ ᱯᱮ᱾ ᱧᱮᱞ ᱯᱮ, ᱡᱟᱦᱟᱸᱭ ᱠᱚ ᱱᱚᱝᱠᱟ ᱠᱟᱛᱷᱟ ᱥᱮᱭᱟᱨ ᱟᱠᱚ ᱥᱮ ᱡᱟᱦᱟᱸᱭ ᱠᱚ ᱱᱚᱝᱠᱟ ᱞᱟᱹᱭ ᱟᱠᱚ, ᱩᱱᱠᱩ ᱫᱚ ᱞᱟᱹᱭ ᱠᱟᱫᱟ ᱠᱚ ᱪᱮᱫ ᱞᱟᱹᱜᱤᱫ, ᱚᱱᱟ ᱫᱚ ᱵᱟᱝ ᱵᱟᱲᱟᱭᱟᱹᱧ᱾ ᱛᱚᱵᱮ ᱤᱧᱟᱹᱜ ᱠᱟᱛᱷᱟᱧ ᱞᱟᱹᱭ ᱟᱯᱮ ᱠᱟᱱᱟ ᱡᱮ ᱧᱮᱞ ᱯᱮ, ᱤᱭᱩᱴᱩᱵᱽ ᱨᱮ ᱟᱢ ᱟᱹᱰᱤ ᱟᱭᱢᱟ ᱵᱷᱤᱰᱤᱭᱳ ᱜᱮᱢ ᱟᱯᱞᱳᱰ ᱫᱟᱲᱮᱭᱟᱜᱼᱟ᱾ ᱟᱢ ᱡᱟᱦᱟᱸ ᱨᱤᱞᱮᱴᱮᱰ ᱜᱮ ᱵᱷᱤᱰᱤᱭᱳ ᱟᱯᱞᱳᱰ ᱟᱢ, ᱚᱱᱟ ᱠᱷᱟᱹᱛᱤᱨ ᱛᱮ ᱤᱭᱩᱴᱩᱵᱽ ᱨᱮ ᱠᱮᱴᱟᱜᱚᱨᱤ ᱥᱤᱥᱴᱮᱢ ᱠᱟᱫᱟ᱾ ᱟᱢ ᱚᱠᱟ ᱨᱤᱞᱮᱴᱮᱰ ᱵᱷᱤᱰᱤᱭᱳ ᱵᱮᱱᱟᱣ ᱛᱟᱢᱟ, ᱱᱚᱣᱟ ᱨᱤᱞᱮᱴᱮᱰ ᱠᱮᱴᱟᱜᱚᱨᱤ ᱥᱤᱞᱮᱠᱴ ᱠᱟᱛᱮ ᱟᱢ ᱟᱯᱞᱳᱰ ᱞᱮᱠᱷᱟᱱ ᱜᱮ ᱪᱟᱵᱟᱭᱮᱱᱟ᱾ ᱛᱚ ᱢᱤᱫᱴᱤᱝ ᱪᱮᱱᱮᱞ ᱨᱮ ᱟᱢ ᱟᱹᱰᱤ ᱟᱭᱢᱟ ᱠᱮᱴᱟᱜᱚᱨᱤ ᱨᱮᱱᱟᱜ ᱜᱮ ᱵᱷᱤᱰᱤᱭᱳ ᱟᱯᱞᱳᱰ ᱫᱟᱲᱮᱭᱟᱜᱼᱟᱢ᱾ ᱛᱚ ᱢᱤᱫᱴᱤᱝ ᱪᱮᱱᱮᱞ ᱨᱮ ᱵᱞᱚᱜ ᱦᱚᱸ, ᱠᱚᱢᱮᱰᱤ ᱦᱚᱸ, ᱨᱳᱥᱴᱤᱝ ᱦᱚᱸ, ᱢᱤᱣᱡᱤᱠ ᱦᱚᱸ, ᱮᱞᱵᱟᱢ ᱦᱚᱸ, ᱡᱟᱦᱟᱸᱴᱟᱜ ᱜᱮᱢ ᱟᱢ ᱛᱮᱭᱟᱨ ᱫᱟᱲᱮᱭᱟᱜᱼᱟ, ᱱᱚᱣᱟ ᱜᱮᱢ ᱟᱯᱞᱳᱰ ᱫᱟᱲᱮᱭᱟᱜᱼᱟ, ᱜᱮᱢᱤᱝ ᱦᱚᱸᱢ ᱛᱮᱭᱟᱨ ᱫᱟᱲᱮᱭᱟᱜᱼᱟ, ᱡᱷᱚᱛᱚ ᱜᱮᱢ ᱛᱮᱭᱟᱨ ᱫᱟᱲᱮᱭᱟᱜᱼᱟ᱾ ᱮᱵᱟᱨᱮ ᱠᱮᱴᱟᱜᱚᱨᱤ ᱟᱢ ᱥᱤᱞᱮᱠᱴ ᱦᱩᱭᱩᱜ ᱛᱟᱢᱟ᱾ ᱛᱚ ᱠᱟᱛᱷᱟ ᱠᱚ ᱵᱩᱡᱽ ᱫᱟᱲᱮᱭᱟᱜ ᱠᱟᱱᱟ ᱯᱮ? ᱛᱚ ᱠᱟᱛᱷᱟ ᱫᱚ ᱦᱩᱭᱩᱜ ᱠᱟᱱᱟ ᱤᱱᱟᱹᱜ ᱜᱮ ᱡᱮ ᱟᱹᱰᱤ ᱟᱭᱢᱟ ᱞᱟᱹᱴᱩ ᱞᱟᱹᱴᱩ ᱤᱭᱩᱴᱩᱵᱟᱨ ᱠᱚ ᱢᱮᱱᱟ ᱠᱚ ᱡᱮ ᱢᱤᱫᱴᱤᱡ ᱪᱮᱱᱮᱞ ᱨᱮ ᱢᱟᱱᱮ ᱜᱮᱢᱤᱝ ᱠᱷᱟᱱ ᱜᱮᱢᱤᱝ ᱮᱢ, ᱵᱞᱚᱜ ᱠᱷᱟᱱ ᱵᱞᱚᱜᱤᱝ, ᱡᱮᱠᱳᱱᱳ ᱢᱤᱫᱴᱤᱡ ᱠᱮᱴᱟᱜᱚᱨᱤ ᱨᱮᱱᱟᱜ ᱪᱮᱱᱮᱞ ᱱᱤᱭᱮ ᱜᱮ ᱠᱟᱹᱢᱤ ᱵᱷᱟᱜᱮᱭᱟ, ᱛᱟᱦᱚᱞᱮ ᱪᱮᱱᱮᱞ ᱠᱚ ᱞᱚᱜᱚᱱ ᱜᱨᱳᱜᱼᱟ᱾ ᱚᱱᱟ ᱫᱚ ᱯᱷᱟᱞᱛᱩ ᱠᱟᱛᱷᱟ᱾ ᱪᱮᱫᱟᱜ ᱤᱧ ᱞᱟᱹᱭᱫᱟ, ᱧᱮᱞ ᱢᱮ, ᱚᱱᱟ ᱥᱚᱵ ᱠᱟᱛᱷᱟ ᱫᱚ ᱤᱱᱟᱹ ᱠᱷᱟᱹᱛᱤᱨ ᱛᱮ ᱢᱮᱱᱟ ᱠᱚ ᱡᱮ ᱢᱤᱫᱴᱤᱡ ᱪᱮᱱᱮᱞ ᱨᱮ ᱥᱟᱵ ᱢᱮ ᱜᱮᱢᱤᱝ, ᱤᱧ ᱥᱟᱵ ᱢᱮ ᱤᱧᱟᱹᱜ ᱱᱚᱣᱟ ᱜᱮᱢᱤᱝ ᱪᱮᱱᱮᱞ ᱠᱟᱱ ᱛᱤᱧᱟᱹ, ᱛᱚ ᱜᱮᱢᱤᱝ ᱪᱮᱱᱮᱞ ᱠᱟᱱ ᱛᱤᱧᱟᱹ, ᱤᱧ ᱜᱮᱢᱤᱝ ᱵᱷᱤᱰᱤᱭᱳ ᱜᱮ ᱡᱩᱫᱤ ᱨᱮᱜᱩᱞᱟᱨ ᱤᱧ ᱟᱯᱞᱳᱰᱟ, ᱤᱧ ᱜᱮᱢᱤᱝ ᱢᱟᱱᱮ ᱵᱷᱤᱰᱤᱭᱳ ᱛᱮ ᱡᱟᱦᱟᱸ ᱥᱟᱵᱥᱠᱨᱟᱭᱵᱟᱨ ᱢᱮᱱᱟᱜ ᱠᱚᱣᱟ, ᱩᱱᱠᱩ ᱜᱮ ᱟᱨ ᱵᱞᱚᱜ ᱠᱩᱥᱤᱭᱟᱜ ᱛᱟᱦᱮᱱᱟ ᱠᱚ ᱥᱮ ᱱᱩᱠᱩ ᱫᱚ ᱤᱧᱟᱹᱜ ᱨᱳᱥᱴ ᱵᱷᱤᱰᱤᱭᱳ ᱠᱩᱥᱤᱭᱟᱜ ᱛᱟᱦᱮᱱᱟ ᱠᱚ ᱥᱮ ᱱᱩᱠᱩ ᱫᱚ ᱤᱧᱟᱹᱜ ᱵᱞᱚᱜ ᱵᱷᱤᱰᱤᱭᱳ ᱠᱩᱥᱤᱭᱟᱜ ᱛᱟᱦᱮᱱᱟ ᱠᱚ, ᱱᱤᱥᱪᱚᱭ ᱵᱟᱠᱚ ᱠᱩᱥᱤᱭᱟᱜ ᱛᱟᱦᱮᱱᱟ ᱠᱚ ᱥᱮ ᱤᱧᱟᱹᱜ ᱴᱮᱠ ᱵᱷᱤᱰᱤᱭᱳ ᱠᱩᱥᱤᱭᱟᱜ ᱛᱟᱦᱮᱱᱟ ᱠᱚ, ᱱᱤᱥᱪᱚᱭ ᱵᱟᱠᱚ ᱠᱩᱥᱤᱭᱟᱜ ᱛᱟᱦᱮᱱᱟ ᱠᱚ᱾ ᱮᱵᱟᱨᱮ ᱚᱱᱟ ᱞᱟᱹᱭ ᱫᱟᱲᱮᱭᱟᱜ ᱟᱢ ᱡᱮ ᱟᱢᱟᱜ ᱚᱠᱟ ᱨᱤᱞᱮᱴ ᱢᱮᱥᱟᱢ ᱤᱧᱟᱹᱜ ᱢᱤᱫᱴᱤᱝ ᱚᱱᱟ ᱴᱮᱠ ᱠᱮᱴᱟᱜᱚᱨᱤ ᱨᱮ ᱡᱩᱫᱤ ᱴᱮᱠ ᱠᱮᱴᱟᱜᱚᱨᱤ ᱨᱮᱱᱟᱜ ᱪᱮᱱᱮᱞ ᱟᱯᱞᱳᱰ ᱛᱮ ᱡᱩᱫᱤ ᱜᱮᱢᱤᱝ ᱵᱷᱤᱰᱤᱭᱳ ᱟᱯᱞᱳᱰᱟ, ᱜᱮᱢᱤᱝ ᱵᱷᱤᱰᱤᱭᱳ ᱠᱚ ᱦᱚᱲ ᱠᱚ ᱧᱮᱞᱟ ᱠᱚ ᱵᱟᱠᱚ ᱧᱮᱞᱟ ᱠᱚ ᱥᱮ ᱤᱧᱟᱹᱜ ᱴᱮᱠ ᱠᱮᱴᱟᱜᱚᱨᱤ ᱛᱮ ᱡᱟᱦᱟᱸ ᱥᱟᱵᱥᱠᱨᱟᱭᱵᱟᱨ ᱜᱮᱱ ᱟᱠᱟᱫ ᱠᱚ, ᱚᱱᱟ ᱡᱩᱫᱤ ᱟᱢ ᱜᱮᱢᱤᱝ ᱵᱷᱤᱰᱤᱭᱳ ᱟᱯᱞᱳᱰ ᱟᱢ, ᱚᱱᱟ ᱠᱤ ᱵᱷᱤᱰᱤᱭᱳ ᱜᱮ ᱧᱮᱞ ᱟᱠᱚ? ᱵᱟᱠᱚ ᱧᱮᱞ ᱟᱠᱚ᱾ ᱠᱟᱛᱷᱟ ᱫᱚ ᱦᱩᱭᱩᱜ ᱠᱟᱱᱟ, ᱤᱱᱠᱟᱹ ᱦᱩᱭᱩᱜ ᱠᱟᱱᱟ᱾ ᱛᱚ ᱮᱵᱟᱨᱮ ᱧᱮᱞ ᱯᱮ, ᱟᱯᱮ ᱡᱩᱫᱤ ᱟᱯᱞᱳᱰ ᱠᱷᱟᱱᱮ ᱯᱮ, ᱟᱯᱮ ᱠᱮᱴᱟᱜᱚᱨᱤ ᱥᱩᱫᱷᱩ ᱟᱞᱟᱜᱽ ᱟᱞᱟᱜᱽ, ᱢᱟᱱᱮ ᱟᱞᱟᱫᱟ ᱟᱞᱟᱫᱟ ᱠᱮᱴᱟᱜᱚᱨᱤ ᱥᱤᱞᱮᱠᱴ ᱠᱟᱛᱮ ᱟᱯᱮ ᱟᱯᱞᱳᱰ ᱯᱮ, ᱛᱟᱦᱚᱞᱮ ᱠᱳᱱᱳ ᱯᱨᱚᱵᱞᱮᱢ ᱵᱟᱹᱪᱩᱜ ᱤᱭᱩᱴᱩᱵᱟᱜ᱾ ᱛᱚ ᱢᱚᱱᱮᱴᱟᱭᱡᱮᱥᱚᱱ ᱵᱟᱝ ᱰᱤᱡᱮᱵᱚᱞ᱾ ᱟᱨ ᱡᱟᱦᱟᱸᱭ ᱠᱚ ᱟᱹᱣᱨᱤ ᱢᱚᱱᱮᱴᱟᱭᱡᱮᱥᱚᱱ ᱮᱢᱟ ᱯᱮ ᱥᱮ, ᱮᱵᱟᱨ ᱟᱯᱮᱭᱟᱜ ᱢᱚᱱᱮ ᱨᱮ ᱦᱚᱭᱛᱳ ᱚᱱᱟ ᱰᱟᱣᱩᱴ ᱛᱟᱦᱮᱱᱟ ᱡᱮ ᱤᱧ ᱱᱚᱣᱟ ᱨᱤᱞᱮᱴᱮᱰ ᱠᱮᱴᱟᱜᱚᱨᱤ ᱞᱤᱭᱮᱧ ᱠᱟᱹᱢᱤ ᱠᱟᱱᱟ ᱥᱮ ᱪᱮᱱᱮᱞ ᱢᱚᱱᱮᱴᱟᱭᱡᱮᱥᱚᱱ ᱮᱢᱟᱭ ᱥᱮ ᱵᱟᱝ ᱮᱢᱟᱭ, ᱮᱢᱟᱭ ᱥᱮ ᱵᱟᱝ ᱮᱢᱟᱭ, ᱚᱱᱮ ᱚᱱᱠᱟ ᱟᱯᱮᱭᱟᱜ ᱢᱚᱱᱮ ᱨᱮ ᱰᱟᱣᱩᱴ ᱛᱟᱦᱮᱱᱟ᱾ ᱛᱚᱵᱮ ᱤᱧ ᱟᱯᱮᱧ ᱞᱟᱹᱭ ᱟᱯᱮ ᱠᱟᱱᱟ ᱡᱮ ᱚᱱᱟ ᱥᱚᱵ ᱢᱚᱱ ᱠᱷᱚᱱᱟᱜ ᱫᱚ ᱩᱰᱩᱠ ᱠᱟᱜ ᱛᱟᱯᱮ᱾ ᱤᱭᱩᱴᱩᱵᱽ ᱡᱷᱚᱛᱚ, ᱟᱢ ᱤᱭᱩᱴᱩᱵᱽ ᱨᱮ ᱢᱤᱫᱴᱤᱡ ᱪᱮᱱᱮᱞ ᱠᱨᱤᱭᱮᱴ ᱠᱟᱛᱮᱢ, ᱚᱱᱟ ᱫᱚ ᱚᱠᱚᱭᱟᱜ ᱞᱟᱵᱷ? ᱟᱢᱟᱜ ᱦᱚᱸ ᱞᱟᱵᱷ ᱦᱩᱭᱩᱜᱼᱟ, ᱤᱭᱩᱴᱩᱵᱽ ᱟᱜ ᱞᱟᱵᱷ ᱦᱩᱭᱩᱜᱼᱟ, ᱵᱟᱨ ᱦᱚᱲᱟᱜ ᱜᱮ ᱞᱟᱵᱷ ᱦᱩᱭᱩᱜ ᱛᱟᱯᱮ᱾ ᱛᱚ ᱢᱚᱱᱮᱴᱟᱭᱡᱮᱥᱚᱱ ᱵᱟᱭ ᱮᱢᱟᱢᱟ, ᱚᱱᱟ ᱫᱚ ᱯᱚᱨ ᱨᱮᱱᱟᱜ ᱠᱟᱛᱷᱟ ᱠᱟᱱᱟ᱾ ᱤᱧ ᱟᱯᱮᱧ ᱞᱟᱹᱭ ᱟᱯᱮ ᱠᱟᱱᱟ, ᱡᱟᱦᱟᱸᱭ ᱜᱮ ᱡᱟᱦᱟᱸ ᱨᱤᱞᱮᱴᱮᱰ ᱞᱤᱭᱮ ᱜᱮ ᱟᱯᱮ ᱠᱟᱹᱢᱤ ᱠᱟᱱᱟ ᱯᱮ ᱥᱮ, ᱟᱯᱮ ᱱᱚᱣᱟ ᱨᱤᱞᱮᱴᱮᱰ ᱞᱤᱭᱮ ᱜᱮ ᱠᱟᱹᱢᱤ ᱯᱮ᱾ ᱟᱯᱮ ᱤᱭᱩᱴᱩᱵᱽ ᱡᱷᱚᱛᱚ ᱪᱮᱱᱮᱞ ᱜᱮ ᱢᱚᱱᱮᱴᱟᱭᱡᱮᱥᱚᱱ ᱮᱢᱚᱜ ᱠᱟᱱᱟ, ᱡᱷᱚᱛᱚ ᱪᱮᱱᱮᱞ, ᱚᱠᱟ ᱪᱮᱱᱮᱞ ᱦᱚᱸ ᱢᱚᱱᱮᱴᱟᱭᱡᱮᱥᱚᱱ ᱵᱟᱭ ᱮᱢᱚᱜᱼᱟ ᱚᱱᱠᱟ ᱫᱚ ᱵᱟᱝ᱾ ᱟᱢ ᱤᱭᱩᱴᱩᱵᱽ ᱨᱮ ᱟᱢ ᱡᱩᱫᱤ ᱟᱢᱟᱜ ᱠᱚᱱᱴᱮᱱᱴ ᱢᱤᱫᱴᱮᱱ ᱠᱨᱤᱭᱮᱴᱟᱨ ᱠᱟᱱᱟᱢ, ᱟᱢ ᱡᱩᱫᱤ ᱡᱟᱦᱟᱱ ᱠᱚᱱᱴᱮᱱᱴ ᱞᱤᱭᱮ ᱜᱮ ᱠᱟᱹᱢᱤ ᱠᱟᱱᱟᱢ, ᱟᱢᱟᱜ ᱚᱱᱟ ᱥᱤᱞᱮᱠᱴ ᱠᱟᱫᱟᱢ, ᱢᱤᱣᱡᱤᱠ ᱦᱩᱭᱩᱜ ᱟᱨ ᱠᱚᱢᱮᱰᱤ ᱦᱩᱭᱩᱜ ᱟᱨ ᱡᱟᱦᱟᱱ ᱪᱮᱱᱮᱞ ᱜᱮ ᱦᱩᱭᱩᱜ, ᱟᱢᱟᱜ ᱥᱤᱞᱮᱠᱴ ᱮᱭᱟᱢ᱾ ᱟᱢ ᱥᱤᱞᱮᱠᱴ ᱮᱭᱟᱢ ᱟᱨ ᱟᱢᱟᱜ ᱵᱷᱤᱰᱤᱭᱳ ᱟᱯᱞᱳᱰ ᱤᱫᱤᱭ ᱛᱟᱢ ᱟᱨ ᱟᱢᱟᱜ ᱢᱟᱱᱮ ᱪᱮᱫ ᱤᱧ ᱞᱟᱹᱭᱟ, ᱟᱢ ᱮᱢᱚᱱ ᱥᱚᱵ ᱵᱷᱤᱰᱤᱭᱳ ᱵᱟᱝ ᱮᱢ ᱟᱯᱞᱳᱰ, ᱟᱢᱟᱜ ᱵᱷᱤᱰᱤᱭᱳ ᱧᱮᱞ ᱠᱟᱛᱮ ᱦᱚᱲ ᱠᱚ ᱰᱤᱢᱳᱴᱤᱵᱷᱮᱴᱚᱜ ᱠᱟᱱᱟ ᱠᱚ, ᱥᱮ ᱟᱢ ᱮᱢᱚᱱ ᱵᱷᱤᱰᱤᱭᱳ ᱵᱟᱝ ᱮᱢ ᱟᱯᱞᱳᱰ, ᱟᱢᱟᱜ ᱵᱷᱤᱰᱤᱭᱳ ᱧᱮᱞ ᱠᱟᱛᱮ ᱦᱚᱲ ᱠᱚ ᱛᱟᱯᱟᱢ ᱠᱟᱱᱟ ᱠᱚ, ᱠᱷᱟᱹᱡᱟᱹᱲᱤ ᱠᱟᱱᱟ ᱠᱚ, ᱥᱮ ᱟᱢ ᱮᱢᱚᱱ ᱢᱟᱱᱮ ᱡᱟᱦᱟᱱ ᱵᱷᱤᱰᱤᱭᱳ ᱟᱯᱞᱳᱰ, ᱟᱢᱟᱜ ᱵᱷᱤᱰᱤᱭᱳ ᱧᱮᱞ ᱠᱟᱛᱮ ᱦᱚᱲ ᱠᱚ ᱱᱚᱞᱮᱡᱽ ᱵᱟᱠᱚ ᱧᱟᱢᱮᱫ ᱠᱟᱱᱟ, ᱱᱚᱝᱠᱟᱱ ᱵᱷᱤᱰᱤᱭᱳ ᱢᱟ ᱟᱢ ᱵᱟᱝ ᱮᱢ ᱟᱯᱞᱳᱰ ᱮᱭᱟ, ᱥᱮ ᱱᱚᱝᱠᱟᱱ ᱵᱷᱤᱰᱤᱭᱳ ᱢᱟ ᱵᱟᱝ ᱮᱢ ᱟᱯᱞᱳᱰ ᱮᱭᱟ᱾ ᱡᱟᱦᱟᱸᱭ ᱟᱨᱚ ᱥᱮᱠᱥᱩᱣᱟᱞ ᱠᱚᱱᱴᱮᱱᱴ ᱱᱚᱝᱠᱟᱱ ᱞᱤᱭᱮ ᱦᱚᱸᱛᱚ ᱵᱟᱭ ᱠᱟᱹᱢᱤ ᱠᱟᱱᱟᱭ, ᱡᱮ ᱟᱢ ᱢᱟ ᱟᱯᱞᱳᱰ ᱮᱭᱟᱢ ᱮᱢᱱᱤ ᱰᱤᱡᱮ ᱢᱤᱠᱥᱤᱝ ᱦᱩᱭᱩᱜ, ᱡᱟᱦᱟᱱ ᱠᱮᱴᱟᱜᱚᱨᱤ ᱨᱮᱱᱟᱜ ᱜᱮ ᱦᱩᱭᱩᱜ, ᱟᱢ ᱮᱢᱱᱤ ᱢᱟᱱᱮ ᱦᱚᱲ ᱮᱱᱴᱟᱨᱴᱮᱱᱢᱮᱱᱴ ᱦᱚᱪᱚ ᱞᱟᱹᱜᱤᱫ ᱵᱷᱤᱰᱤᱭᱳ ᱠᱟᱹᱢᱤ ᱫᱟᱢ᱾ ᱮᱵᱟᱨᱮ ᱟᱨ ᱢᱤᱫᱴᱮᱱ ᱠᱟᱛᱷᱟ ᱱᱚᱰᱮ ᱦᱮᱱᱟᱜᱼᱟ ᱡᱮ ᱮᱵᱟᱨ ᱟᱢᱟᱜ ᱵᱷᱤᱰᱤᱭᱳ ᱨᱮ ᱡᱩᱫᱤ ᱡᱟᱦᱟᱸᱭ ᱨᱤᱯᱳᱨᱴ ᱟᱠᱚ, ᱵᱟᱠᱚ ᱠᱩᱥᱤᱭᱟᱜ ᱠᱟᱱᱟ ᱠᱚ, ᱟᱹᱰᱤ ᱦᱚᱲ ᱱᱚᱝᱠᱟ ᱟᱹᱰᱤ ᱦᱚᱲ ᱡᱩᱫᱤ ᱨᱤᱯᱳᱨᱴ ᱟᱠᱚ, ᱛᱟᱦᱚᱞᱮ ᱚᱱᱟ ᱵᱷᱤᱰᱤᱭᱳ ᱛᱚᱠᱷᱚᱱ ᱴᱮᱠ ᱰᱟᱣᱩᱱᱚᱜᱼᱟ, ᱛᱚᱵᱮ ᱟᱢᱟᱜ ᱪᱮᱱᱮᱞ ᱫᱚ ᱵᱟᱝ ᱰᱤᱞᱤᱴᱚᱜᱼᱟ᱾